ᱡᱚᱦᱟᱨ ᱜᱮ ᱜᱟᱛᱮ ᱠᱚ, ᱤᱧ ᱠᱨᱤᱥᱱᱟ ᱢᱩᱨᱢᱩ᱾ ᱟᱨ ᱱᱚᱜᱼᱚᱭ ᱵᱟᱡᱟᱣ ᱠᱟᱛᱮ ᱟᱸᱡᱚᱢ ᱦᱚᱪᱚ ᱠᱮᱫ ᱵᱚᱱ, ᱱᱤᱭᱟᱹ ᱫᱚ ᱮᱥᱠᱟᱨ ᱚᱠᱛᱚ ᱨᱮ ᱟᱨ ᱱᱤᱥᱩᱱ ᱚᱠᱛᱚ ᱨᱮ ᱟᱢᱜᱮ ᱚᱱᱛᱚᱨ ᱨᱟᱱᱤᱧ ᱫᱤᱥᱟᱹ ᱢᱮᱭᱟ, ᱱᱤᱭᱟᱹ ᱥᱮᱨᱮᱧ ᱨᱮᱭᱟᱜ ᱜᱮ ᱢᱤᱭᱩᱡᱤᱠ ᱯᱟᱨᱴ ᱠᱟᱱᱟ᱾ ᱟᱨ ᱱᱤᱭᱟᱹ ᱥᱮᱨᱮᱧ ᱨᱮᱭᱟᱜ ᱜᱮ ᱯᱟᱨᱴ 1 ᱵᱷᱤᱰᱤᱭᱳ ᱟᱨ ᱯᱟᱨᱴ 2 ᱵᱷᱤᱰᱤᱭᱳᱧ ᱵᱮᱱᱟᱣ ᱠᱟᱹᱫᱟᱹᱧ ᱟᱨ ᱟᱯᱞᱳᱰ ᱦᱚᱸ ᱦᱩᱭ ᱠᱟᱱᱟ᱾ ᱟᱨ ᱡᱟᱦᱟᱸᱭ ᱠᱚ ᱡᱩᱫᱤ ᱧᱮᱞ ᱯᱮ ᱢᱮᱱᱟ, ᱰᱤᱥᱠᱨᱤᱯᱥᱚᱱ ᱨᱮ ᱞᱤᱝᱠ ᱤᱧ ᱮᱢᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱛᱚᱵᱮ ᱱᱤᱭᱟᱹ ᱜᱮ ᱥᱴᱮᱯ ᱵᱟᱭ ᱥᱴᱮᱯ ᱵᱩᱡᱷᱟᱹᱣ ᱦᱚᱪᱚ ᱵᱚᱱ ᱨᱮᱭᱟᱜ ᱤᱧ ᱪᱮᱥᱴᱟᱭᱟ᱾ ᱫᱮᱞᱟ ᱛᱚᱵᱮ ᱵᱚᱱ ᱧᱮᱞ ᱞᱮᱜᱮ᱾ ᱱᱤᱭᱟᱹ ᱥᱴᱮᱯ 1 ᱨᱮᱵᱚᱱ ᱧᱮᱞ ᱞᱮᱜᱮ᱾ ᱱᱤᱭᱟᱹ C sharp, D sharp, F, D sharp᱾ ᱤᱱᱟᱹ ᱛᱟᱭᱚᱢ ᱫᱚ C sharp, D sharp, C sharp᱾ ᱟᱵᱟᱨ ᱱᱚᱸᱰᱮ ᱠᱷᱚᱱᱟᱜ A sharp, C sharp, A sharp᱾ ᱟᱵᱟᱨ ᱱᱚᱸᱰᱮ ᱠᱷᱚᱱᱟᱜ G sharp, A sharp, C sharp, A sharp, G sharp, F sharp᱾ ᱡᱚᱠᱷᱚᱱ ᱠᱷᱟᱡ ᱜᱮ F sharp ᱵᱚᱱ ᱦᱤᱡᱩᱜᱼᱟ, ᱛᱚᱠᱷᱚᱱ ᱱᱤᱭᱟᱹ ᱵᱚᱱ ᱴᱟᱪᱟ᱾ ᱱᱤᱝᱠᱟ ᱧᱮᱞ ᱯᱮ ᱢᱤᱫ ᱠᱟᱹᱴᱩᱵ ᱛᱮ᱾ ᱱᱤᱝᱠᱟ ᱵᱚᱱ ᱴᱟᱪᱟ᱾ ᱤᱱᱟᱹ ᱛᱟᱭᱚᱢ ᱫᱚ ᱥᱴᱮᱯ 2 ᱵᱚᱱ ᱧᱮᱞᱟ ᱱᱤᱛᱚᱜ ᱫᱚ᱾ ᱱᱤᱭᱟᱹ ᱯᱮᱭᱟ ᱯᱮᱭᱟ ᱵᱚᱱ ᱚᱛᱟᱭᱟ᱾ ᱱᱤᱭᱟᱹ D sharp, F sharp, G sharp, F sharp, G sharp, A sharp, G sharp, A sharp, C sharp, A sharp, C sharp, D sharp᱾ ᱱᱚᱸᱰᱮ ᱫᱷᱟᱹᱨᱤᱡ ᱵᱚᱱ ᱚᱛᱟᱣ ᱜᱮᱭᱟ ᱯᱮᱭᱟ ᱯᱮᱭᱟ, ᱯᱮᱭᱟ ᱯᱮᱭᱟ, ᱱᱤᱝᱠᱟ, ᱱᱤᱝᱠᱟ᱾ ᱟᱨ ᱱᱚᱸᱰᱮ ᱦᱮᱡ ᱠᱟᱛᱮ ᱫᱚ ᱟᱵᱟᱨ ᱱᱤᱭᱟᱹ C sharp, D sharp, ᱟᱵᱟᱨ C sharp, A sharp, G sharp, A sharp, G sharp᱾ ᱧᱮᱞ ᱯᱮ ᱢᱤᱫ ᱠᱟᱹᱴᱩᱵ ᱛᱮ᱾ ᱱᱤᱛᱚᱜ ᱞᱟᱦᱟ ᱥᱮᱫ ᱵᱚᱱ ᱧᱮᱞ ᱞᱮᱜᱮ᱾ ᱱᱤᱛᱚᱜ ᱱᱤᱭᱟᱹ ᱵᱚᱱ ᱧᱮᱞᱟ᱾ ᱱᱤᱭᱟᱹ D sharp ᱯᱮ ᱫᱷᱚᱢ ᱪᱩᱜᱩᱲ ᱪᱩᱜᱩᱲ ᱚᱛᱟ ᱠᱟᱛᱮ ᱱᱤᱝᱠᱟ, ᱟᱨ ᱢᱤᱫ ᱫᱷᱚᱢ ᱚᱛᱟ ᱥᱟᱶᱛᱮ ᱱᱤᱭᱟᱹ F ᱨᱮᱵᱚᱱ ᱦᱤᱡᱩᱜᱼᱟ, D sharp, C sharp, F sharp, G sharp᱾ ᱧᱮᱞ ᱯᱮ, ᱢᱤᱫ ᱠᱟᱹᱴᱩᱵ ᱛᱮᱫᱚ ᱵᱟᱝ ᱵᱟᱛᱟᱨᱟᱜᱼᱟ, ᱪᱩᱜᱩᱲ ᱛᱮ ᱵᱟᱡᱟᱣ ᱦᱩᱭᱩᱜᱼᱟ᱾ ᱛᱚ ᱧᱮᱞ ᱯᱮ, ᱢᱚᱬᱮ ᱜᱚᱴᱮᱡ ᱠᱟᱹᱴᱩᱵ ᱛᱮᱧ ᱞᱟᱹᱭ ᱟᱵᱚᱱ ᱠᱟᱱᱟ᱾ ᱟᱨ ᱱᱤᱭᱟᱹᱴᱟᱜ ᱫᱚ ᱡᱮᱴᱟ ᱱᱚᱰᱮᱧ ᱵᱟᱡᱟᱣ ᱠᱮᱫᱟ, ᱚᱱᱟ ᱫᱚ ᱱᱤᱭᱟᱹ A sharp, A sharp, ᱢᱤᱫ ᱫᱷᱚᱢ ᱜᱮ A sharp, G sharp, F sharp, D sharp, ᱱᱤᱝᱠᱟ᱾ ᱟᱨ ᱤᱱᱟᱹ ᱛᱟᱭᱚᱢ ᱫᱚ ᱟᱵᱟᱨ D sharp, D sharp, F sharp, G sharp, A sharp, G sharp᱾ ᱱᱤᱝᱠᱟ ᱢᱮᱱᱟᱜᱼᱟ᱾ ᱟᱨ ᱡᱟᱹᱱᱤᱡ ᱯᱮ ᱵᱩᱡᱷᱟᱹᱣ ᱧᱟᱢ ᱫᱟᱲᱮᱭᱟᱫᱟ ᱯᱮ᱾ ᱢᱟ ᱛᱚᱵᱮ ᱛᱤᱦᱤᱧ ᱫᱚ ᱱᱤᱝᱠᱟ ᱜᱮ, ᱡᱟᱹᱱᱤᱡ ᱯᱮ ᱵᱩᱡᱷᱟᱹᱣ ᱧᱟᱢ ᱫᱟᱲᱮᱭᱟᱫᱟ ᱯᱮ᱾ ᱟᱨ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱪᱮᱱᱮᱞ ᱥᱟᱵᱥᱠᱨᱟᱭᱤᱵ ᱠᱟᱹᱛᱤᱧ ᱯᱮ, ᱥᱟᱶᱛᱮ ᱵᱷᱤᱰᱤᱭᱳ ᱯᱮ ᱠᱩᱥᱤᱭᱟᱜ ᱠᱷᱟᱡ ᱫᱚ ᱵᱷᱤᱰᱤᱭᱳ ᱞᱟᱭᱤᱠ ᱯᱮ, ᱟᱨ ᱡᱟᱦᱟᱱᱟᱜ ᱞᱟᱹᱭ ᱛᱮᱭᱟᱜ ᱠᱚ ᱛᱟᱦᱮᱱ ᱠᱷᱟᱡ ᱫᱚ ᱠᱚᱢᱮᱱᱴ ᱨᱮ ᱦᱟᱸᱜ ᱞᱟᱹᱭ ᱛᱟᱵᱚᱱ ᱯᱮ ᱚᱞ ᱠᱟᱛᱮ᱾ ᱢᱟ ᱮᱱᱠᱷᱟᱱ ᱡᱚᱦᱟᱨ᱾